ᱱᱚᱰᱮ ᱢᱤᱫᱴᱮᱱ ᱢᱩᱥᱞᱟᱹ ᱵᱟᱝᱞᱟᱫᱮᱥᱤ ᱤᱧ ᱱᱚᱰᱮ ᱫᱟᱞ ᱠᱟᱛᱮ ᱮ ᱪᱟᱞᱟᱣ ᱫᱟᱭ ᱡᱮ ᱢᱤᱫᱴᱮᱱ ᱟᱵᱚ ᱥᱟᱱᱛᱟᱲ ᱠᱟᱱᱟ ᱵᱚᱱ, ᱟᱹᱫᱤᱵᱟᱹᱥᱤ ᱠᱟᱱᱟ ᱵᱚᱱ, ᱧᱮᱞ ᱫᱟ ᱟᱯᱮ ᱟᱹᱫᱤᱵᱟᱹᱥᱤ ᱪᱮᱫ ᱯᱮ ᱪᱤᱠᱟᱹ ᱫᱟᱲᱮᱭᱟᱜᱼᱟ? ᱥᱟᱹᱨᱤ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱫᱚ ᱟᱹᱰᱤ ᱫᱩᱠ ᱥᱟᱞᱟᱜ ᱜᱤᱧ ᱵᱮᱱᱟᱣᱮᱫ ᱠᱟᱱᱟ᱾ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱨᱮᱱᱟᱜ ᱱᱮᱦᱚᱨ ᱤᱧ ᱫᱚᱦᱚ ᱟᱯᱮ ᱠᱟᱱᱟ᱾ ᱜᱟᱛᱮ ᱠᱚ, ᱵᱤᱢᱚᱞᱤ ᱴᱩᱰᱩ ᱧᱩᱛᱩᱢ ᱢᱤᱫᱴᱟᱝ ᱫᱤᱫᱤ, ᱡᱟᱦᱟᱸᱭ ᱫᱚ ᱤᱧ ᱢᱮᱥᱮᱧᱡᱟᱨ ᱨᱮ ᱱᱤᱝᱠᱟᱱ ᱨᱮᱠᱚᱨᱰ ᱮ ᱠᱩᱞ ᱫᱤᱧᱟ, ᱠᱩᱞ ᱠᱟᱛᱮ ᱚᱱᱟ ᱟᱸᱡᱚᱢ ᱠᱟᱛᱮ ᱤᱧᱟᱹᱜ ᱫᱤᱢᱟᱜᱽ ᱢᱟᱱᱮ ᱦᱤᱞᱟᱹᱣ ᱩᱛᱟᱹᱨ ᱮᱱᱟ᱾ ᱵᱤᱢᱚᱞᱤ ᱫᱤᱫᱤ ᱫᱚ ᱱᱚᱝᱠᱟᱭ ᱢᱮᱱ ᱦᱚᱪᱚᱭᱮᱫ ᱠᱟᱱᱟ ᱡᱮ ᱢᱤᱫᱴᱟᱝ ᱵᱚᱨᱫᱷᱚᱢᱟᱱ ᱨᱮᱱ ᱢᱤᱫᱴᱟᱝ ᱫᱤᱠᱩ, ᱡᱟᱦᱟᱸᱭ ᱫᱚ ᱵᱟᱝᱞᱟᱫᱮᱥ ᱠᱷᱚᱱᱟᱜ ᱮ ᱦᱮᱡ ᱟᱠᱟᱱᱟ ᱟᱨ 2002 ᱥᱟᱞ ᱨᱮ ᱵᱷᱳᱴᱟᱨ ᱞᱤᱥᱴ ᱨᱮ ᱧᱩᱛᱩᱢ ᱨᱮ ᱞᱤᱝᱠ ᱵᱟᱹᱱᱩᱜ ᱠᱟᱜ ᱛᱟᱭᱟ᱾ ᱛᱚ ᱢᱤᱫᱴᱟᱝ ᱵᱚᱨᱫᱷᱚᱢᱟᱱ ᱨᱮᱱ ᱢᱤᱫᱴᱟᱝ ᱜᱮ ᱫᱤᱠᱩ ᱜᱮ ᱵᱟᱵᱟᱭ ᱵᱮᱱᱟᱣ ᱞᱮᱫᱮᱭᱟ᱾ ᱟᱫᱚ ᱱᱤᱛᱚᱝ ᱱᱩᱭ ᱫᱤᱫᱤ ᱡᱟᱦᱟᱸᱭ ᱵᱤᱢᱚᱞᱤ ᱴᱩᱰᱩ ᱠᱟᱱ, ᱱᱩᱭ ᱫᱚ ᱢᱤᱫᱴᱟᱝ BLO officer ᱠᱟᱱᱟᱭ᱾ ᱟᱫᱚ ᱱᱩᱭ ᱧᱮᱞᱮᱫ ᱠᱟᱱᱟᱭ ᱡᱮ ᱩᱱᱤᱭᱟᱜ ᱞᱤᱝᱠ ᱵᱟᱹᱱᱩᱜ ᱠᱟᱜ ᱛᱟᱭᱟ ᱟᱨ ᱵᱩᱡᱽ ᱧᱟᱢ ᱠᱮᱜᱼᱟᱭ ᱡᱮ ᱩᱱᱤ ᱫᱚ ᱵᱟᱝᱞᱟᱫᱮᱥ ᱨᱮᱱ ᱠᱟᱱᱟᱭ᱾ ᱛᱚ ᱦᱮᱭᱟᱨᱤᱝ ᱨᱮ ᱩᱱᱤᱭᱟᱜ ᱧᱩᱛᱩᱢ ᱫᱚ ᱱᱤᱛᱚᱝ ᱦᱮᱡ ᱟᱠᱟᱱ ᱛᱟᱭᱟ, ᱩᱱᱤ ᱵᱟᱝᱞᱟᱫᱮᱥᱤᱭᱟᱜ᱾ ᱟᱫᱚ ᱪᱮᱫᱟᱜ ᱩᱱᱤ ᱵᱟᱝᱞᱟᱫᱮᱥᱤᱭᱟᱜ ᱦᱮᱭᱟᱨᱤᱝ ᱨᱮ ᱧᱩᱛᱩᱢ ᱦᱤᱡᱩᱜᱚᱜᱼᱟ, ᱪᱮᱫᱟᱜ ᱥᱟᱱᱛᱟᱲ ᱜᱮ BLO officer ᱦᱩᱭᱩᱜᱚᱜᱼᱟ, ᱱᱚᱣᱟ ᱠᱚ ᱤᱫᱤ ᱠᱟᱛᱮ ᱟᱹᱰᱤ ᱜᱟᱱ ᱠᱮᱪᱟᱞ ᱡᱷᱟᱜᱽᱲᱟ ᱦᱩᱭ ᱠᱟᱱᱟ᱾ ᱵᱤᱢᱚᱞᱤ ᱴᱩᱰᱩ ᱫᱤᱫᱤ ᱞᱟᱹᱭᱮᱫ ᱠᱟᱱᱟ ᱡᱮ ᱫᱟᱞ ᱛᱚᱞ ᱠᱚᱦᱚᱸ ᱦᱩᱭ ᱠᱟᱱᱟ᱾ ᱛᱚ ᱠᱟᱹᱴᱤᱡ ᱟᱯᱮ ᱱᱚᱣᱟ ᱨᱮᱠᱚᱨᱰ ᱟᱸᱡᱚᱢ ᱞᱟᱦᱟᱭ ᱛᱟᱵᱚᱱ ᱯᱮ᱾ ᱪᱚᱱᱰᱤᱛᱚᱞᱟ ᱰᱟᱱᱠᱩᱞᱳᱱ ᱠᱩᱱᱤ ᱨᱮᱱ ᱠᱟᱹᱱᱟᱹᱧ ᱫᱟᱫᱟ, BLO officer ᱠᱟᱹᱱᱟᱹᱧ ᱤᱧ᱾ ᱡᱚᱦᱟᱨ ᱜᱮ, ᱤᱧ ᱫᱚ BLO officer ᱠᱟᱹᱱᱟᱹᱧ᱾ ᱤᱧ ᱫᱚ 6 ᱱᱚᱢᱵᱚᱨ ᱵᱩᱛᱷ ᱨᱮᱧ ᱠᱟᱹᱢᱤᱭᱮᱫᱟ᱾ ᱱᱚᱰᱮ ᱢᱤᱫᱴᱮᱱ ᱢᱩᱥᱞᱟᱹ ᱵᱟᱝᱞᱟᱫᱮᱥᱤ ᱤᱧ ᱱᱚᱰᱮ ᱫᱟᱞ ᱠᱟᱛᱮ ᱮ ᱪᱟᱞᱟᱣ ᱫᱟᱭ ᱡᱮ ᱢᱤᱫᱴᱮᱱ ᱟᱵᱚ ᱥᱟᱱᱛᱟᱲ ᱠᱟᱱᱟ ᱵᱚᱱ, ᱟᱹᱫᱤᱵᱟᱹᱥᱤ ᱠᱟᱱᱟ ᱵᱚᱱ, ᱧᱮᱞ ᱫᱟ ᱟᱯᱮ ᱟᱹᱫᱤᱵᱟᱹᱥᱤ ᱪᱮᱫ ᱯᱮ ᱪᱤᱠᱟᱹ ᱫᱟᱲᱮᱭᱟᱜᱼᱟ? ᱢᱟᱱᱮ ᱫᱟᱞ ᱠᱟᱛᱮ ᱪᱟᱞᱟᱣ ᱱᱟᱭ, ᱚᱯᱚᱢᱟᱱ ᱠᱟᱛᱮ᱾ ᱮᱴᱟᱜ ᱫᱤᱥᱚᱢ ᱠᱷᱚᱱ ᱦᱮᱡ ᱠᱟᱛᱮ ᱟᱯᱮ ᱱᱤᱭᱟᱹ ᱫᱤᱥᱚᱢ ᱨᱮ ᱪᱟᱹᱠᱨᱤ ᱯᱮ ᱟᱹᱫᱟᱹᱭᱫᱟ, ᱟᱞᱮ ᱫᱚ ᱵᱟᱞᱮ ᱧᱟᱢ ᱮᱫᱟ᱾ ᱥᱟᱵ ᱠᱟᱛᱮ ᱫᱟᱞ ᱠᱟᱛᱮ ᱪᱟᱞᱟᱣ ᱱᱟᱭ᱾ ᱪᱮᱫ ᱯᱮ ᱞᱟᱹᱭᱫᱟ ᱟᱯᱮ ᱟᱹᱫᱤᱵᱟᱹᱥᱤ ᱥᱟᱱᱛᱟᱲ? ᱱᱚᱣᱟ ᱨᱮᱱᱟᱜ ᱵᱤᱪᱟᱹᱨ ᱡᱮ ᱟᱵᱚ ᱥᱟᱱᱛᱟᱲᱟᱜ ᱚᱯᱚᱢᱟᱱ, ᱡᱮ ᱟᱵᱚ ᱫᱚ ᱟᱹᱫᱤᱵᱟᱹᱥᱤ ᱡᱟᱹᱛ ᱨᱮᱱ ᱛᱮᱦᱮᱧ ᱢᱩᱥᱞᱟᱹᱧ ᱫᱟᱞ ᱦᱚᱴᱚ ᱠᱟᱛᱮ ᱱᱚᱰᱮ ᱪᱟᱞᱟᱣ ᱱᱟᱭ, ᱩᱱᱤ ᱦᱚᱸ ᱵᱟᱝᱞᱟᱫᱮᱥᱤ, ᱦᱟᱱᱮ 2002 ᱨᱮ ᱩᱱᱤᱭᱟᱜ ᱵᱷᱳᱴᱟᱨ ᱞᱤᱥᱴ ᱵᱟᱹᱱᱩᱜ ᱛᱮ ᱪᱮᱫ ᱦᱚᱸ, ᱮᱴᱟᱜ ᱦᱚᱲ ᱵᱟᱵᱟᱭ ᱛᱤᱸᱜᱩ ᱠᱟᱛᱮ ᱱᱚᱰᱮ ᱵᱷᱳᱴ ᱮ ᱨᱟᱠᱟᱵ ᱠᱟᱫᱟᱭ᱾ ᱟᱨ ᱛᱮᱦᱮᱧ ᱤᱧ ᱢᱤᱫᱴᱮᱱ BLO officer ᱠᱟᱹᱱᱟᱹᱧ, ᱥᱟᱱᱛᱟᱲ ᱠᱩᱲᱤ ᱠᱟᱹᱱᱟᱹᱧ, ᱛᱮᱦᱮᱧ ᱱᱚᱰᱮ ᱫᱟᱞ ᱠᱟᱛᱮ ᱮ ᱪᱟᱞᱟᱣ ᱱᱟᱭ᱾ ᱱᱚᱣᱟ ᱨᱮᱱᱟᱜ ᱵᱤᱪᱟᱹᱨ ᱯᱷᱟᱭᱥᱟᱞᱟ ᱟᱯᱮ ᱢᱤᱫᱴᱮᱱ ᱡᱩᱠᱛᱤ ᱮᱢᱟᱹᱧ ᱯᱮ, ᱤᱧ ᱫᱚ ᱱᱚᱰᱮ ᱜᱮ, ᱱᱚᱰᱮᱧ ᱪᱟᱹᱠᱨᱤ ᱜᱮᱭᱟ᱾ ᱡᱚᱦᱟᱨ ᱜᱮ᱾ ᱟᱭ ᱦᱳᱯ ᱜᱟᱛᱮ ᱠᱚ, ᱱᱚᱣᱟ ᱨᱮᱠᱚᱨᱰ ᱟᱯᱮ ᱢᱩᱪᱟᱹᱫ ᱫᱷᱟᱹᱵᱤᱡ ᱯᱮ ᱟᱸᱡᱚᱢ ᱠᱮᱜᱼᱟ᱾ ᱡᱩᱫᱤ ᱯᱮ ᱟᱸᱡᱚᱢ ᱠᱟᱜ ᱠᱷᱟᱱ, ᱥᱟᱹᱨᱤᱜᱮ ᱟᱯᱮ ᱦᱚᱸ ᱟᱹᱰᱤ ᱨᱟᱸᱜᱟᱣ ᱮᱫᱮᱨ ᱯᱮ ᱟᱹᱭᱠᱟᱹᱣ ᱟᱠᱟᱫᱟ᱾ ᱢᱮᱱᱠᱷᱟᱱ ᱤᱧ ᱥᱮᱫ ᱞᱮᱠᱟᱛᱮ ᱡᱟᱦᱟᱸ ᱥᱟᱡᱮᱥᱚᱱ ᱛᱟᱦᱮᱱ ᱠᱟᱱᱟ, ᱚᱱᱟ ᱫᱚᱧ ᱮᱢᱟᱭ ᱠᱟᱱᱟ᱾ ᱢᱮᱱᱠᱷᱟᱱ ᱟᱯᱮ ᱥᱮᱫ ᱞᱮᱠᱟᱛᱮ ᱪᱮᱫ ᱥᱟᱡᱮᱥᱚᱱ ᱠᱟᱱᱟ, ᱡᱟᱹᱨᱩᱲ ᱠᱚᱢᱮᱱᱴ ᱵᱚᱠᱥ ᱨᱮ ᱵᱟᱲᱟᱭ ᱦᱚᱪᱚᱧ ᱯᱮ᱾ ᱜᱟᱛᱮ ᱠᱚ, ᱱᱚᱣᱟ ᱵᱷᱤᱰᱤᱭᱳ ᱡᱟᱫᱟ ᱥᱮ ᱡᱟᱫᱟ ᱥᱮᱭᱟᱨ ᱨᱮᱱᱟᱜ ᱱᱮᱦᱚᱨ ᱦᱚᱸᱧ ᱫᱚᱦᱚᱭᱮᱫ ᱠᱟᱱᱟ, ᱡᱟᱛᱮ ᱠᱚ ᱵᱩᱡᱷᱟᱹᱣ ᱫᱟᱲᱮᱭᱟᱜ᱾ ᱟᱨ ᱵᱟᱝᱞᱟ ᱛᱮᱦᱚᱸ ᱱᱮᱠᱥᱴ ᱵᱷᱤᱰᱤᱭᱳᱧ ᱟᱹᱜᱩᱭᱟ᱾ ᱛᱚ ᱥᱟᱱᱛᱟᱲ ᱛᱮᱜᱮ ᱱᱚᱣᱟᱧ ᱵᱮᱱᱟᱣᱮᱫ ᱠᱟᱱᱟ, ᱪᱮᱫᱟᱜ ᱥᱮ ᱟᱵᱚ ᱥᱟᱱᱛᱟᱲ ᱠᱚᱫᱚ ᱮᱴᱟᱜ ᱫᱤᱥᱚᱢ ᱨᱮᱦᱚᱸ ᱵᱚᱱ ᱛᱟᱦᱮᱱ ᱠᱟᱱᱟ, ᱮᱴᱟᱜ ᱯᱚᱱᱚᱛ ᱠᱚᱨᱮᱱ ᱜᱮ ᱦᱚᱲ, ᱡᱮᱢᱚᱱ ᱡᱷᱟᱲᱠᱷᱚᱸᱰ ᱨᱮᱱ ᱦᱟᱸᱜ ᱩᱱᱠᱩ ᱵᱟᱝᱞᱟ ᱵᱟᱠᱚ ᱵᱩᱡᱷᱟᱹᱣᱟ, ᱵᱤᱦᱟᱨ ᱨᱮᱱ ᱵᱟᱝᱞᱟ ᱵᱟᱠᱚ ᱵᱩᱡᱷᱟᱹᱣᱟ᱾ ᱛᱚ ᱤᱧ ᱵᱟᱝᱞᱟ ᱛᱮ ᱡᱩᱫᱤᱧ ᱵᱮᱱᱟᱣ ᱞᱮᱠᱷᱟᱱ ᱛᱟᱦᱚᱞᱮ ᱵᱟᱠᱚ ᱵᱩᱡᱽ ᱫᱟᱲᱮᱭᱟᱜᱼᱟ᱾ ᱛᱚ ᱦᱤᱱᱫᱤ ᱛᱮ ᱤᱱᱟᱹᱜ ᱵᱷᱟᱹᱜᱤ ᱛᱮ ᱨᱚᱲ ᱦᱚᱸ ᱵᱟᱹᱧ ᱵᱟᱲᱟᱭ ᱠᱷᱟᱹᱛᱤᱨ ᱛᱮ ᱥᱟᱱᱛᱟᱲ ᱛᱮᱜᱮᱧ ᱵᱮᱱᱟᱣᱮᱫ ᱠᱟᱱᱟ᱾ ᱛᱟᱦᱚᱞᱮ ᱠᱷᱟᱱ ᱜᱚᱴᱟ ᱫᱤᱥᱚᱢ ᱨᱮᱱ ᱦᱚᱲ ᱥᱟᱶ ᱥᱟᱶᱛᱮ ᱮᱴᱟᱜ ᱫᱤᱥᱚᱢ ᱨᱮᱱ ᱟᱵᱚ ᱥᱟᱱᱛᱟᱲ ᱠᱚᱦᱚᱸ ᱠᱚ ᱵᱩᱡᱽ ᱫᱟᱲᱮᱭᱟᱜᱼᱟ ᱵᱟᱝᱢᱟ ᱟᱵᱚ ᱠᱚ ᱨᱮᱱ